ᱨᱮᱱᱟᱜ ᱦᱚᱸ ᱥᱤᱢᱯᱩ ᱥᱟᱲᱟᱝ ᱵᱞᱚᱜ ᱮᱢ ᱠᱚᱨᱟᱣᱟ, ᱚᱠᱚᱭ ᱧᱮᱞ ᱛᱟᱢ? ᱥᱟᱱᱟᱢ ᱠᱚᱜᱮ ᱡᱚᱦᱟᱨ, ᱟᱨ ᱛᱮᱦᱮᱧᱟᱜ ᱵᱞᱚᱜ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱱᱚᱸᱰᱮ ᱠᱷᱚᱱ ᱜᱮ ᱥᱴᱟᱨᱴ ᱦᱩᱭᱩᱜ ᱠᱟᱱᱟ᱾ ᱪᱚᱞᱚ ᱛᱟᱦᱚᱞᱮ ᱧᱮᱞ ᱛᱟᱵᱚᱱ ᱯᱮ᱾ ᱟᱹᱞᱤᱧ ᱦᱚᱸ ᱱᱤᱛᱚᱜ ᱵᱟᱹᱦᱩ ᱛᱟᱹᱞᱤᱧ ᱢᱟᱱᱮ ᱵᱟᱹᱫᱽ ᱠᱟᱹᱢᱤ ᱞᱤᱧ ᱪᱟᱞᱟᱜ ᱠᱟᱱᱟ, ᱦᱳᱲᱳ ᱤᱨ᱾ ᱟᱨ ᱦᱚᱸᱜᱼᱚᱭ ᱱᱤᱛᱚᱜ ᱰᱟᱝᱨᱤ ᱞᱤᱧ ᱟᱹᱜᱩ ᱛᱚᱨᱟ ᱠᱮᱫ ᱠᱚᱣᱟ ᱛᱚ, ᱟᱨ ᱱᱚᱸᱰᱮ ᱞᱤᱧ ᱴᱷᱚᱠᱟᱣᱮᱫ ᱠᱚᱣᱟ᱾ ᱟᱨ ᱱᱚᱜᱼᱚᱭ ᱱᱚᱸᱰᱮ ᱢᱤᱫᱴᱮᱱ ᱢᱮᱱᱟᱜ ᱟᱠᱟᱫᱮᱭᱟ, ᱟᱨ ᱚᱱᱟ ᱚᱱᱛᱮ ᱨᱮ ᱢᱮᱱᱟᱜ ᱠᱤᱱᱟ ᱯᱮᱭᱟ, ᱟᱨ ᱱᱚᱸᱰᱮ ᱢᱤᱫᱴᱮᱱ ᱯᱚᱱᱭᱟ ᱰᱟᱝᱨᱤ᱾ ᱚᱱᱟ ᱵᱟᱹᱦᱩ ᱴᱷᱚᱠᱟᱣ ᱫᱟᱭ, ᱦᱮᱸ ᱥᱮ᱾ ᱟᱫᱚ ᱪᱚᱞᱚ, ᱟᱫᱚ ᱵᱟᱹᱫᱽ ᱥᱮᱫ ᱵᱚᱱ ᱪᱟᱞᱟᱣ ᱞᱮᱱᱜᱮ᱾ ᱟᱨ ᱪᱮᱫ ᱠᱚ ᱱᱟᱥᱛᱟ ᱞᱤᱧ ᱟᱹᱜᱩ ᱠᱟᱜᱼᱟ ᱱᱟᱦᱟᱜ, ᱵᱟᱹᱫᱽ ᱛᱮ ᱵᱟᱹᱦᱩ ᱟᱹᱜᱩ ᱠᱟᱜᱼᱟ ᱱᱟᱦᱟᱜ, ᱚᱱᱟ ᱫᱚ ᱧᱮᱞ ᱛᱟᱵᱚᱱ ᱯᱮ ᱦᱟᱸᱜ, ᱦᱮᱸ ᱥᱮ᱾ ᱩᱫᱩᱜᱤᱧ, ᱤ ᱵᱟᱵᱟ, ᱳ ᱵᱟᱯ ᱨᱮ᱾ ᱟᱪᱪᱷᱟ, ᱪᱚᱞᱚ ᱦᱟᱸᱜ, ᱪᱮᱫ ᱠᱚᱛᱮ ᱵᱚᱱ ᱱᱟᱥᱛᱟᱜ ᱠᱟᱱᱟ ᱦᱟᱸᱜ, ᱱᱟᱥᱛᱟ ᱫᱷᱟᱨᱟᱜᱼᱟ ᱦᱟᱸᱜ, ᱦᱮᱸ ᱥᱮ᱾ ᱟᱨ ᱚᱱᱟ ᱠᱚ ᱦᱟᱸᱜ ᱧᱮᱞ ᱛᱟᱵᱚᱱ ᱯᱮ ᱦᱟᱸᱜ᱾ ᱟᱨ ᱪᱚᱞᱚ, ᱚᱠᱟ ᱨᱮᱵᱚ ᱪᱟᱞᱟᱜ ᱠᱟᱱᱟ ᱦᱟᱸᱜ, ᱟᱨ ᱠᱟᱹᱴᱤᱡ ᱵᱚᱱ ᱧᱮᱞ ᱥᱟᱸᱜᱮ ᱞᱮᱜᱮ, ᱦᱮᱸ ᱥᱮ᱾ ᱱᱚᱜᱼᱚᱭ ᱱᱤᱛᱚᱜ ᱵᱟᱹᱫᱽ ᱥᱮᱱᱚᱜ ᱦᱩᱭᱩᱜ ᱠᱟᱱᱟ ᱛᱚ, ᱟᱨ ᱱᱚᱰᱮ ᱞᱮ ᱪᱟᱥ ᱟᱠᱟᱜᱼᱟ᱾ ᱪᱮᱫ ᱞᱟᱹᱭ ᱯᱮᱥᱮ, ᱱᱚᱰᱮ ᱵᱷᱤᱲᱤ ᱢᱮᱱᱟᱜ ᱟᱠᱟᱫᱟ, ᱵᱷᱤᱲᱤ ᱡᱷᱤᱸᱜᱟᱹ ᱠᱚ᱾ ᱱᱚᱜᱼᱚᱭ ᱯᱮ ᱧᱮᱞ ᱫᱟᱲᱮᱭᱟᱜ ᱠᱟᱱᱟ ᱛᱚ, ᱦᱚᱸᱜᱼᱚ ᱱᱚᱝᱠᱟ ᱦᱩᱰᱤᱧ ᱦᱩᱰᱤᱧ ᱟᱠᱟᱱᱟ᱾ ᱦᱚᱸᱜᱼᱚᱭ ᱫᱮᱠᱷᱤ ᱪᱮᱫ ᱞᱮᱠᱟ ᱠᱟᱱᱟ ᱦᱟᱸᱜ, ᱦᱮᱸ ᱥᱮ᱾ ᱟᱨ ᱱᱚᱰᱮ ᱪᱮᱫ ᱠᱚᱠᱚ ᱪᱟᱥ ᱟᱠᱟᱫᱟ ᱱᱚᱰᱮ? ᱟᱨ ᱱᱚᱰᱮ ᱦᱮᱸ? ᱵᱷᱤᱰᱤ ᱡᱷᱤᱸᱜᱟᱹ ᱠᱚ ᱢᱮᱱᱟᱜᱼᱟ᱾ ᱟᱨ ᱤᱭᱟᱹ ᱡᱚᱱ ᱵᱷᱩᱴᱴᱟ᱾ ᱨᱚᱦᱚᱭ ᱦᱮᱡ ᱞᱮᱱᱟ? ᱨᱚᱦᱚᱭ ᱫᱚ ᱵᱟᱹᱧ ᱦᱮᱡ ᱟᱠᱟᱱᱟ᱾ ᱤᱧ ᱦᱮᱡ ᱞᱮᱱᱟ᱾ ᱟᱨ ᱢᱚᱴᱚᱨ ᱠᱚ ᱢᱮᱱᱟᱜᱼᱟ, ᱦᱟᱱᱟ ᱦᱟᱱᱟ ᱫᱷᱟᱨᱮ ᱢᱚᱴᱚᱨ ᱫᱟᱨᱮ ᱦᱟᱱᱮ ᱪᱮᱫ ᱧᱮᱞᱚᱜ ᱠᱟᱱᱟ᱾ ᱦᱮᱸ᱾ ᱪᱚ, ᱪᱚ, ᱚᱠᱟ ᱥᱮᱫ ᱛᱮᱞᱟᱝ ᱪᱟᱞᱟᱜᱼᱟ, ᱪᱚ? ᱱᱚᱝᱠᱟ᱾ ᱚ, ᱚᱱᱠᱟ ᱛᱮ ᱵᱟᱹᱫᱽ ᱮᱢ ᱪᱟᱞᱟᱜᱼᱟ? ᱚᱠᱟᱨᱮ? ᱱᱚᱛᱮ ᱛᱚ, ᱚᱱᱮ ᱚᱱᱛᱮ ᱨᱮ ᱛᱚ ᱵᱟᱹᱫᱽ᱾ ᱱᱚᱛᱮ ᱨᱮ ᱛᱚ ᱵᱟᱹᱫᱽ, ᱚᱱᱛᱮ ᱨᱮ ᱵᱟᱹᱫᱽ᱾ ᱚᱠᱟ ᱴᱷᱮᱱ ᱵᱟᱹᱫᱽ? ᱚᱠᱟᱨᱮ ᱛᱚᱞᱟ ᱜᱟᱹᱰᱤ? ᱚ, ᱚᱱᱟ ᱛᱚᱞᱟ ᱜᱟᱹᱰᱤᱢ ᱞᱟᱹᱭᱮᱫᱟ? ᱤᱧ ᱞᱟᱹᱭᱫᱟᱹᱧ ᱦᱟᱱᱮ ᱦᱟᱸᱰᱮᱱᱟᱜ᱾ ᱚᱸᱰᱮ ᱫᱚ ᱵᱚ ᱨᱚᱦᱚᱭ ᱟᱠᱟᱫ ᱥᱮ᱾ ᱚ, ᱫᱟᱜ ᱵᱟᱝ ᱛᱟᱦᱮᱸ ᱞᱮᱱᱟ᱾ ᱚᱱᱟ ᱠᱷᱟᱹᱛᱤᱨ ᱜᱮ ᱰᱤᱥᱴᱟᱵ ᱠᱟᱱᱟ᱾ ᱪᱚ᱾ ᱪᱮᱫ ᱯᱮ ᱞᱟᱹᱭ ᱠᱟᱜᱼᱟ? ᱤᱧ ᱵᱟᱹᱫᱽ ᱠᱚᱧ ᱦᱤᱲᱤᱧ ᱜᱚᱫ ᱫᱟ᱾ ᱞᱟᱹᱭᱫᱟᱹᱧ ᱢᱚᱱᱮ ᱦᱚᱭ ᱮᱴᱟᱜ ᱥᱮᱫ ᱨᱮ ᱨᱚᱦᱚᱭ ᱛᱟᱦᱮᱸ ᱠᱟᱱᱟ᱾ ᱟᱫᱚ ᱟᱨ ᱱᱤᱛᱚᱜ ᱫᱚᱞᱤᱧ ᱥᱮᱴᱮᱨ ᱠᱮᱫᱟ ᱟᱞᱮᱭᱟᱜ ᱩᱞ ᱵᱟᱜᱟᱱ᱾ ᱟᱨ ᱩᱞ ᱵᱟᱜᱟᱱ ᱯᱚᱨᱮ ᱜᱮ ᱦᱟᱸᱜ ᱵᱟᱹᱫᱽ ᱞᱤᱧ ᱪᱟᱞᱟᱜ ᱠᱟᱱᱟ, ᱛᱚ ᱚᱱᱟ ᱵᱟᱹᱫᱽ ᱵᱚᱱ ᱧᱟᱢᱟ᱾ ᱟᱨ ᱱᱚᱜᱼᱚᱭ ᱱᱚᱰᱮ ᱡᱟᱦᱟᱸ ᱡᱷᱟᱴᱟ ᱯᱮ ᱧᱮᱞ ᱫᱟ ᱥᱮ, ᱱᱚᱜᱼᱚ ᱱᱟ ᱡᱷᱟᱴᱟ, ᱱᱚᱣᱟ ᱡᱷᱟᱴᱟ ᱨᱮᱫᱚ ᱥᱚᱥᱟ ᱞᱮ ᱨᱚᱦᱚᱭ ᱞᱮᱫ ᱛᱟᱦᱮᱱᱟ᱾ ᱟᱨ ᱱᱚᱜᱼᱚ ᱱᱟ ᱫᱚ ᱯᱤᱭᱳ ᱫᱟᱨᱮ ᱠᱟᱱ ᱛᱟᱞᱮᱭᱟ᱾ ᱦᱮᱸ, ᱡᱟᱹᱥᱛᱤ ᱧᱚᱜ ᱜᱮ ᱡᱚᱜ ᱜᱮᱭᱟ, ᱥᱤᱵᱤᱞ ᱜᱮᱭᱟ᱾ ᱦᱚᱭᱛᱳ ᱵᱞᱚᱜ ᱨᱮᱞᱤᱧ ᱩᱫᱩᱜ ᱫᱷᱟᱨᱟ ᱟᱠᱟᱫᱼᱟ, ᱦᱮᱸ ᱥᱮ᱾ ᱟᱨ ᱪᱚᱞᱚ ᱞᱟᱦᱟ ᱥᱮᱫ ᱵᱚᱱ ᱪᱟᱞᱟᱣ ᱞᱮᱱ ᱜᱮ᱾ ᱟᱨ ᱢᱟᱸᱫᱟ ᱫᱚ ᱪᱮᱫ ᱯᱮ ᱞᱟᱹᱭᱟ, ᱠᱟᱹᱴᱤᱡ ᱦᱚᱴᱚᱜ ᱠᱚ ᱵᱟᱹᱭᱥᱟᱹᱣ ᱠᱟᱱᱟ, ᱦᱮᱸ ᱥᱮ᱾ ᱟᱨ ᱱᱤᱛᱚᱜᱟᱜ ᱟᱵᱚᱦᱟᱣᱟᱴᱟᱜ ᱰᱤᱥᱴᱟᱵᱽ ᱜᱮᱭᱟ, ᱪᱮᱫ ᱠᱟᱨᱚᱱ ᱛᱮᱜᱮ ᱟᱨᱠᱤ᱾ ᱟᱨ ᱱᱚᱣᱟ ᱫᱷᱟᱨᱮ ᱨᱮ ᱯᱮ ᱧᱮᱞ ᱮᱫᱟ ᱦᱟᱸᱜ, ᱵᱮᱸᱜᱟᱲ ᱨᱚᱦᱚᱭ ᱢᱮᱱᱟᱜ ᱟᱠᱟᱫᱟ, ᱱᱚᱜᱼᱚᱭ ᱵᱮᱸᱜᱟᱲ, ᱱᱚᱣᱟ ᱫᱚ ᱵᱮᱸᱜᱟᱲ ᱜᱮ, ᱦᱮᱸ ᱥᱮ᱾ ᱟᱨ ᱪᱮᱫ ᱞᱮᱠᱟ ᱯᱮ ᱧᱮᱞ ᱮᱫᱟ ᱱᱚᱜᱼᱚᱭ᱾ ᱟᱨ ᱱᱚᱜᱼᱚᱭ ᱧᱮᱞ ᱫᱟᱯᱮ, ᱵᱟᱹᱫᱽ ᱞᱤᱧ ᱥᱮᱴᱮᱨ ᱜᱚᱫ ᱟᱠᱟᱫᱟ᱾ ᱟᱨ ᱱᱚᱜᱼᱚᱭ ᱱᱚᱰᱮ ᱜᱮ ᱦᱟᱸᱜ ᱛᱚᱞᱟ ᱜᱟᱹᱰᱤ ᱢᱮᱱᱟᱜ ᱟᱠᱟᱫᱟ᱾ ᱟᱨ ᱱᱚᱰᱮ ᱜᱮ ᱚᱱᱟ ᱜᱮᱞᱤᱧ ᱤᱨ ᱞᱟᱹᱜᱤᱫᱼᱟ᱾ ᱱᱚᱣᱟ ᱠᱚᱫᱚ ᱤᱨ ᱦᱩᱭ ᱠᱟᱱᱟ ᱢᱟᱲᱟᱝ ᱛᱮ, ᱦᱮᱸ ᱥᱮ᱾ ᱟᱨ ᱳᱨᱮ ᱵᱟᱯᱨᱮ, ᱱᱚᱣᱟ ᱞᱤᱧ ᱤᱨ ᱛᱮ ᱟᱫᱚ ᱛᱤᱱᱟᱹᱜ ᱴᱟᱭᱤᱢ ᱞᱤᱧ ᱧᱮᱞᱟ, ᱟᱨ ᱡᱩᱫᱤ ᱥᱮᱨᱚᱠᱚᱢ ᱴᱟᱭᱤᱢ ᱛᱟᱦᱮᱱ ᱜᱮᱭᱟ, ᱟᱫᱚ ᱱᱚᱣᱟ ᱠᱚᱞᱤᱧ ᱡᱟᱣᱨᱟ ᱜᱚᱫ ᱠᱟᱜᱼᱟ ᱟᱨᱠᱤ, ᱱᱚᱛᱮ ᱨᱮᱞᱮ ᱡᱟᱣᱨᱟ ᱜᱚᱫ ᱠᱟᱜ ᱦᱩᱭᱩᱜᱼᱟ᱾ ᱦᱚᱸᱜᱼᱚᱭ ᱱᱚᱛᱮ ᱧᱮᱞ ᱫᱚ ᱦᱚᱸᱜᱼᱚᱭ, ᱚᱱᱟ ᱜᱮᱞᱤᱧ ᱤᱨ ᱞᱟᱹᱜᱤᱫᱼᱟ ᱛᱚᱞᱟ ᱜᱟᱹᱰᱤ᱾ ᱱᱤᱭᱟᱹ ᱤᱨ ᱞᱟᱝ ᱪᱟᱵᱟ ᱫᱟᱲᱮᱭᱟᱜᱼᱟ ᱠᱤ? ᱧᱮᱞ ᱫᱚ ᱦᱳᱲᱳ ᱢᱩᱲᱳ ᱪᱮᱫ ᱦᱚᱸ ᱵᱟᱹᱱᱩᱜᱼᱟ, ᱮᱠᱮᱱ ᱵᱩᱥᱩᱵ᱾ ᱟᱨ ᱪᱤᱠᱟᱹᱭᱟᱯᱮ? ᱠᱳᱱᱳ ᱩᱯᱟᱹᱭ ᱵᱟᱹᱱᱩᱜᱼᱟ, ᱱᱚᱜᱼᱚ ᱱᱚᱝᱠᱟ ᱦᱩᱭ ᱠᱟᱱᱟ᱾ ᱱᱚᱣᱟ ᱜᱮ ᱤᱨ ᱠᱟᱜ ᱞᱟᱹᱜᱤᱫ ᱟᱞᱮ, ᱡᱟᱦᱟᱸ ᱛᱤᱱᱟᱹᱜ ᱜᱟᱱ ᱜᱮ ᱦᱩᱭᱩᱜᱼᱟ, ᱦᱮᱸ ᱥᱮ, ᱥᱮ ᱪᱮᱫ? ᱱᱚᱜᱼᱚ ᱱᱚᱛᱮ ᱨᱮᱯᱮ ᱧᱮᱞ ᱫᱟᱲᱮᱭᱟᱜ ᱠᱟᱱᱟ, ᱵᱟᱹᱦᱩ ᱤᱨ ᱪᱷᱩᱴᱟᱹᱣ ᱠᱟᱱᱟᱭ᱾ ᱟᱨ ᱱᱚᱣᱟ ᱞᱤᱧ ᱤᱨ ᱪᱟᱵᱟᱭ ᱞᱟᱹᱜᱤᱫᱼᱟ ᱟᱹᱞᱤᱧ ᱞᱤᱧ, ᱱᱚᱣᱟ ᱤᱨ ᱪᱟᱵᱟᱭᱟᱞᱤᱧ᱾ ᱟᱨ ᱦᱚᱸᱜᱼᱚᱭ ᱯᱮ ᱧᱮᱞ ᱮᱫᱟ, ᱱᱤᱛᱚᱜ ᱫᱚ ᱤᱨ ᱪᱟᱵᱟ ᱦᱩᱭ ᱜᱚᱫ ᱟᱠᱟᱱᱟ, ᱦᱮᱸ ᱥᱮ᱾ ᱟᱨ ᱚᱱᱟ ᱠᱚᱨᱮ ᱫᱚᱦᱚ ᱵᱟᱲᱟ ᱦᱩᱭ ᱠᱟᱱᱟ᱾ ᱟᱨ ᱵᱟᱹᱦᱩ ᱫᱚ ᱚᱱᱛᱮ ᱨᱮ ᱡᱤᱨᱟᱹᱜ ᱠᱟᱱᱟᱭ ᱠᱟᱹᱴᱤᱡ᱾ ᱟᱨ ᱮᱛᱚ ᱥᱤᱛᱩᱝ ᱠᱟᱫᱟ, ᱪᱮᱫ ᱦᱚᱸ ᱵᱟᱹᱧ ᱧᱟᱢ ᱮᱫᱟ, ᱧᱮᱞᱚᱜ ᱠᱟᱱᱟ᱾ ᱚᱠᱟᱭᱮᱱᱟᱢ ᱭᱟ? ᱟᱨ ᱦᱚᱸᱜᱼᱚᱭ ᱱᱤᱛᱚᱜ ᱯᱮ ᱧᱮᱞ ᱫᱟᱲᱮᱭᱟᱜ ᱠᱟᱱᱟ, ᱦᱚᱸᱜᱼᱚ ᱱᱟ ᱞᱤᱧ ᱵᱚᱡᱷᱟ ᱠᱟᱫᱟ᱾ ᱵᱚᱡᱷᱟ ᱧᱮᱞᱚᱜ ᱠᱟᱱᱟ ᱥᱮ ᱵᱟᱝ? ᱦᱚᱸᱜᱼᱚᱭ ᱵᱟᱵᱮᱨ ᱯᱮ ᱧᱮᱞ ᱮᱫᱟ, ᱱᱚᱰᱮᱱᱟᱜ ᱛᱤᱱᱟᱹᱜ ᱠᱷᱚᱲ ᱞᱤᱧ ᱛᱚᱞᱟ ᱞᱤᱧ ᱤᱨ ᱠᱮᱫᱟ, ᱢᱟᱱᱮ ᱛᱚᱞᱟ ᱜᱟᱹᱰᱤ ᱨᱮ ᱡᱟᱦᱟᱸ ᱦᱳᱲᱳ ᱦᱩᱭ ᱞᱮᱱᱟ, ᱟᱫᱚ ᱚᱱᱟᱜᱮ ᱱᱚᱜᱼᱚᱭ ᱱᱤᱛᱚᱜ ᱞᱤᱧ ᱵᱚᱡᱷᱟ ᱠᱟᱫᱟ, ᱱᱚᱣᱟ ᱜᱮᱞᱤᱧ ᱥᱟᱢᱴᱟᱣ ᱠᱟᱛᱮ ᱞᱤᱧ ᱤᱫᱤ ᱞᱟᱹᱜᱤᱫᱼᱟ᱾ ᱟᱨᱚ ᱢᱮᱱᱟᱜ ᱜᱮᱭᱟ ᱢᱚᱱᱮ ᱦᱚᱭ᱾ ᱟᱫᱚ ᱵᱟᱹᱱᱩᱜᱼᱟ᱾ ᱦᱚᱸ, ᱦᱚᱸ᱾ ᱤᱧ ᱟᱹᱜᱩ ᱪᱟᱵᱟ ᱠᱟᱫᱟ᱾ ᱦᱮᱸ᱾ ᱡᱚᱛᱚᱢ ᱟᱹᱜᱩ ᱪᱟᱵᱟ ᱠᱟᱫᱟ? ᱡᱚᱛᱚᱢ ᱟᱹᱜᱩ ᱪᱟᱵᱟ ᱠᱟᱫᱟ? ᱟᱫᱚ ᱴᱷᱤᱠ ᱜᱮᱭᱟ ᱛᱟᱦᱞᱮ᱾ ᱮᱭ, ᱚᱱᱟ ᱚᱱᱛᱮ ᱠᱚᱸᱰᱮᱞᱚᱜ ᱠᱟᱱᱟ, ᱥᱚᱡᱷᱮ ᱢᱮ᱾ ᱠᱚᱸᱰᱮᱞᱚᱜ ᱠᱟᱱᱟ᱾ ᱱᱚᱣᱟ ᱜᱮᱞᱤᱧ ᱱᱤᱛᱚᱜ ᱞᱤᱧ ᱫᱤᱯᱤᱞ ᱤᱫᱤᱭᱟ, ᱦᱮᱸ ᱥᱮ᱾ ᱴᱷᱤᱠ ᱜᱮᱭᱟ, ᱧᱮᱞ ᱛᱟᱵᱚᱱ ᱯᱮ ᱛᱟᱦᱞᱮ, ᱛᱚᱞ ᱞᱟᱹᱜᱤᱫ ᱞᱤᱧ ᱱᱚᱰᱮ, ᱦᱮᱸ᱾ ᱱᱚᱜᱼᱚᱭ ᱯᱮ ᱧᱮᱞ ᱮᱫᱟ, ᱱᱤᱛᱚᱜ ᱞᱤᱧ ᱛᱚᱞ ᱮᱫᱟ ᱱᱚᱣᱟ, ᱫᱮᱠᱷᱤ ᱠᱩᱲᱟᱹᱜ ᱟᱥᱮ ᱵᱟᱝ᱾ ᱟᱪᱪᱷᱟ, ᱵᱮᱥ ᱪᱮᱦᱨᱟ᱾ ᱱᱚᱣᱟ ᱫᱷᱟᱨᱟ ᱢᱮ, ᱦᱳᱭ, ᱦᱳᱭ᱾ ᱦᱟᱯᱮ, ᱵᱟᱹᱭ ᱵᱟᱹᱭ ᱛᱮ, ᱵᱟᱹᱭ ᱵᱟᱹᱭ ᱛᱮ᱾ ᱚᱱᱟ ᱠᱚ ᱪᱤᱠᱟᱹ ᱦᱚᱪᱚ ᱠᱟᱫᱟ? ᱢᱤᱫ ᱫᱷᱟᱨᱮ ᱦᱚᱪᱚ ᱠᱟᱫ ᱫᱚ, ᱥᱟᱵ ᱮᱫ ᱨᱮᱦᱚᱸ ᱢᱤᱫ ᱱᱚᱣᱟ ᱫᱷᱟᱨᱮ᱾ ᱛᱟᱞᱟ ᱥᱮᱫ ᱨᱮᱜᱮ ᱢᱮ᱾ ᱱᱚᱛᱮ ᱢᱮ ᱥᱮ ᱵᱟᱵᱟ᱾ ᱵᱚᱡᱷᱟ ᱫᱚ ᱟᱞᱚᱢ ᱤᱭᱟᱹ ᱤᱫᱤᱭᱟ, ᱚᱱᱟ ᱵᱟᱵᱮᱨ ᱴᱟᱜ ᱚᱱᱛᱮ ᱢᱮ᱾ ᱵᱟᱵᱮᱨ ᱜᱮᱛᱚ ᱚᱱᱛᱮ᱾ ᱪᱮᱫ ᱦᱚᱸ ᱵᱟᱭ ᱫᱟᱲᱮᱭᱟᱜᱼᱟ, ᱵᱟᱹᱦᱩ ᱪᱮᱫ ᱦᱚᱸ ᱵᱟᱭ ᱫᱟᱲᱮᱭᱟᱜᱼᱟ᱾ ᱦᱮᱸ, ᱵᱟᱹᱦᱩ᱾ ᱚᱠᱟ ᱫᱷᱟᱨᱮ ᱤᱭᱟᱹᱜ ᱠᱟᱱᱟ, ᱚᱱᱟ ᱫᱷᱟᱨᱮ ᱴᱷᱮᱞᱟᱣ ᱢᱮ᱾ ᱟᱫᱚ ᱞᱟᱛᱟᱨ, ᱞᱟᱛᱟᱨ᱾ ᱱᱤᱭᱟᱹ ᱠᱷᱟᱱ ᱧᱮᱞ ᱫᱟᱯᱮ ᱛᱚ, ᱱᱚᱣᱟ ᱦᱩᱰᱤᱧ ᱦᱩᱰᱤᱧ ᱛᱚᱞᱟ ᱜᱟᱹᱰᱤ ᱨᱮᱱᱟᱜ ᱠᱷᱚᱲ ᱫᱚ ᱟᱫᱚ ᱵᱚᱜᱚᱡ ᱵᱚᱜᱚᱡᱚᱜ ᱜᱮᱭᱟ, ᱦᱮᱸ ᱥᱮ? ᱦᱮᱸ, ᱚᱱᱟᱛᱮ ᱵᱟᱹᱨᱩᱰᱟᱝ ᱞᱮᱠᱟ ᱟᱠᱟᱱᱟ᱾ ᱴᱷᱤᱠ ᱜᱮᱭᱟ, ᱱᱤᱛᱚᱜ ᱫᱚ ᱚᱲᱟᱜ ᱤᱫᱤ ᱦᱩᱭᱩᱜ ᱠᱟᱱᱟ, ᱦᱮᱸ᱾ ᱪᱩᱞᱦᱟᱹ ᱜᱮ᱾ ᱫᱚᱦᱚ ᱢᱟ ᱛᱚᱵᱮ ᱮᱠᱫᱚᱢ ᱥᱚᱡᱷᱮ ᱚᱲᱟᱜ᱾ ᱱᱤᱛᱚᱜ ᱫᱤᱯᱤᱞ ᱦᱩᱭ ᱠᱟᱱᱟ᱾ ᱤᱧ ᱫᱚ ᱵᱟᱹᱧ ᱫᱤᱯᱤᱞ ᱠᱟᱫᱟ, ᱵᱟᱹᱦᱩ ᱫᱤᱯᱤᱞ ᱠᱟᱫᱟ᱾ ᱟᱨ ᱪᱟᱞᱟᱣ ᱦᱩᱭᱩᱜ ᱠᱟᱱᱟ ᱚᱲᱟᱜ᱾ ᱟᱨ ᱪᱮᱫ ᱯᱮ ᱞᱟᱹᱭ ᱠᱟᱜᱼᱟ? ᱫᱟᱜ ᱵᱳᱛᱚᱞ ᱨᱮ ᱫᱟᱜ ᱠᱚᱢ ᱧᱩᱭᱟ ᱥᱮ ᱪᱮᱫ? ᱟᱪᱪᱷᱟ, ᱪᱚ, ᱨᱟᱠᱟᱵ ᱢᱮ, ᱨᱟᱠᱟᱵ ᱢᱮ᱾ ᱟᱫᱚ ᱵᱟᱹᱦᱩ ᱵᱟᱭ ᱨᱟᱠᱟᱵ ᱫᱟᱲᱮᱭᱟᱜ ᱠᱟᱱᱟ᱾ ᱟᱪᱪᱷᱟ, ᱱᱚᱜᱼᱚᱭ ᱚᱱᱟ ᱵᱚᱦᱚᱜ ᱜᱤᱧ ᱛᱚᱞ ᱜᱚᱦᱚᱲ ᱛᱟᱢᱟ᱾ ᱦᱮᱸ? ᱧᱩᱨᱩᱜᱼᱟ ᱦᱟᱸᱜ᱾ ᱵᱟᱝ, ᱵᱟᱝ, ᱟᱢ ᱦᱚᱸ, ᱟᱢ ᱨᱟᱠᱟᱵ ᱫᱟᱲᱮᱭᱟᱜ ᱢᱮᱥᱮ, ᱟᱢ ᱦᱚᱸ ᱨᱟᱠᱟᱵ ᱫᱟᱲᱮᱭᱟᱜ ᱢᱮ᱾ ᱧᱩᱨᱩᱜᱼᱟ᱾ ᱟᱢ ᱦᱚᱸ ᱨᱟᱠᱟᱵ ᱫᱟᱲᱮᱭᱟᱜ ᱢᱮ᱾ ᱢᱟᱨᱚ᱾ ᱧᱩᱨᱩᱜ ᱠᱟᱱᱟ᱾ ᱦᱮᱸ? ᱡᱮᱦᱮᱛᱩ᱾ ᱛᱩᱞ ᱢᱮ᱾ ᱵᱟᱹᱭ ᱵᱟᱹᱭ ᱛᱮ, ᱵᱟᱹᱭ ᱵᱟᱹᱭ ᱛᱮ᱾ ᱦᱟᱹᱱᱤ ᱪᱤᱠᱟᱹ ᱠᱮᱫᱟᱢ? ᱦᱮᱸ? ᱵᱚᱡᱷᱟ ᱱᱚᱰᱮ ᱠᱚᱸᱰᱮᱞ ᱟᱠᱟᱱ ᱛᱟᱹᱞᱤᱧᱟ᱾ ᱫᱤᱯᱤᱞ ᱤᱫᱤᱭᱮᱫ ᱛᱟᱦᱮᱱᱟᱞᱤᱧ ᱪᱮᱫ ᱯᱟᱞᱮ᱾ ᱜᱚᱦᱚᱲ ᱫᱚ ᱪᱮᱫ? ᱱᱚᱰᱮ ᱡᱟ ᱩᱥᱩᱞᱟ ᱟᱨ ᱱᱚᱰᱮ ᱢᱟᱱᱮ ᱵᱚᱡᱷᱟ᱾ ᱢᱟᱱᱮ ᱵᱚᱡᱷᱟ ᱦᱩᱰᱤᱧ ᱦᱩᱰᱤᱧ ᱠᱷᱚᱲ ᱥᱮ ᱵᱚᱡᱷᱟ ᱵᱟᱝ ᱜᱟᱱ ᱠᱟᱱᱟ ᱟᱥᱚᱞᱮ᱾ ᱢᱟ ᱞᱟᱲᱟᱭ ᱢᱮ᱾ ᱜᱚᱥᱚ ᱜᱮᱢ ᱧᱮᱞ ᱜᱚᱫ ᱠᱟᱱᱟ᱾ ᱜᱚᱥᱚ ᱜᱮ, ᱪᱮᱫ ᱢᱮ? ᱟᱨ ᱦᱚᱸᱜᱼᱚᱭ ᱱᱤᱛᱚᱜ ᱠᱟᱹᱴᱤᱡ ᱚᱲᱟᱜ ᱞᱤᱧ ᱪᱟᱞᱟᱜᱼᱟ᱾ ᱟᱨ ᱦᱚᱸᱜᱼᱚᱭ ᱱᱤᱛᱚᱜ ᱚᱱᱟ ᱵᱚᱡᱷᱟ ᱦᱚᱸ ᱵᱚᱜᱚᱡ ᱮᱱ ᱛᱟᱹᱞᱤᱧᱟ ᱛᱚ, ᱟᱨ ᱠᱟᱹᱴᱤᱡ ᱨᱮᱸᱜᱮᱡ ᱦᱚᱸ ᱨᱮᱸᱜᱮᱡ ᱫᱷᱟᱨᱟ ᱠᱮᱫ ᱞᱤᱧᱟ᱾ ᱟᱫᱚ ᱵᱟᱹᱦᱩ ᱠᱤᱪᱷᱩ ᱱᱟᱥᱛᱟ ᱡᱚᱢᱟᱜ ᱟᱹᱜᱩ ᱫᱟᱨᱟ ᱞᱮᱫᱼᱟᱭ, ᱟᱫᱚ ᱚᱱᱟᱜᱮ ᱞᱤᱧ ᱡᱚᱢ ᱞᱟᱹᱜᱤᱫ ᱦᱚᱸᱜᱼᱚᱭ᱾ ᱛᱤᱱᱟᱹᱜ ᱱᱤᱭᱟᱹ ᱠᱷᱟᱱ ᱜᱮ ᱦᱩᱭᱩᱜᱼᱟ? ᱠᱚᱢ ᱢᱮᱥᱟᱣᱟᱜ ᱠᱟᱱᱟ ᱚᱱᱟᱨᱮ᱾ ᱞᱟᱹᱭ ᱨᱮᱱᱟᱜ ᱦᱚᱸ ᱥᱤᱢᱯᱩ ᱥᱟᱲᱟᱝ ᱵᱞᱚᱜ ᱮᱢ ᱠᱚᱨᱟᱣᱟ, ᱚᱠᱚᱭ ᱧᱮᱞ ᱛᱟᱢ? ᱢᱟ ᱞᱚᱜᱚᱱ ᱪᱷᱟᱲᱟᱣ ᱢᱮ᱾ ᱟᱫᱚ ᱪᱷᱟᱲᱟᱣ ᱫᱤᱧ, ᱵᱟᱝ ᱪᱷᱟᱲᱟᱜ ᱠᱟᱱᱟ ᱥᱮ? ᱡᱚᱢᱟᱠᱚ ᱥᱮ, ᱧᱮᱞᱮᱫ ᱫᱚᱠᱚ ᱡᱚᱢᱟᱠᱚ᱾ ᱪᱮᱫ ᱮᱢ ᱢᱮᱛᱟᱢᱟ? ᱦᱮᱸ ᱥᱮ, ᱥᱟᱱᱟᱢ ᱠᱚᱜᱮ ᱦᱟᱹᱴᱤᱧ ᱦᱟᱹᱴᱤᱧ, ᱦᱮᱸ ᱥᱮ᱾ ᱟᱨ ᱵᱟᱹᱦᱩ ᱪᱷᱟᱲᱟᱣ ᱫᱟᱭ᱾ ᱟᱥᱚᱞᱮ ᱚᱱᱮ ᱚᱲᱟᱜ ᱨᱮᱱᱟᱜ ᱫᱟᱨᱮ ᱛᱚ, ᱚᱱᱮ ᱟᱹᱰᱤ ᱪᱮᱦᱨᱟ ᱫᱷᱟᱨᱟ ᱜᱮ ᱥᱤᱵᱤᱞ ᱠᱟᱱᱟ᱾ ᱪᱮᱫ ᱠᱚ ᱞᱟᱹᱭᱟ, ᱚᱱᱮ ᱡᱟᱹᱥᱛᱤ ᱧᱚᱜ ᱡᱚ ᱠᱟᱱᱟ ᱥᱮ, ᱮᱛᱚ ᱪᱮᱦᱨᱟ ᱫᱟᱨᱮᱴᱟᱜ ᱧᱮᱞᱚᱜ ᱠᱟᱱᱟ, ᱡᱮᱢᱚᱱ ᱢᱩᱞᱩᱡ ᱢᱩᱞᱩᱡ ᱮ ᱞᱟᱸᱫᱟᱭᱮᱫ ᱜᱮ᱾ ᱪᱮᱫ ᱮᱢ ᱩᱭᱦᱟᱹᱨ ᱫᱟ ᱥᱮ ᱪᱮᱫ? ᱪᱮᱫ ᱤᱧ ᱩᱭᱦᱟᱹᱨ ᱫᱟ? ᱩᱞᱤ ᱫᱟᱜ ᱮᱢ ᱩᱫ ᱠᱮᱫᱟ, ᱩᱞᱤ ᱫᱟᱜ ᱮᱢ ᱩᱫ ᱠᱮᱫᱟ᱾ ᱵᱟᱹᱧ ᱩᱫ ᱠᱮᱫᱟ᱾ ᱛᱟᱦᱞᱮ? ᱚᱱᱟ ᱪᱷᱟᱲᱟᱣ ᱟᱹᱣᱨᱤ, ᱪᱷᱟᱲᱟᱣ ᱯᱩᱨᱟᱹ ᱛᱮ ᱩᱞᱤ ᱫᱟᱜ ᱩᱰᱩᱠ ᱫᱟ᱾ ᱵᱟᱝ ᱦᱩᱭᱩᱜ ᱠᱟᱱᱟ᱾ ᱴᱚᱠ ᱡᱤᱱᱤᱥ ᱥᱮ, ᱢᱟᱱᱮ ᱡᱚᱡᱚ ᱠᱚ ᱡᱮᱢᱚᱱ ᱧᱮᱞ ᱞᱮᱠᱷᱟᱱ ᱜᱮ ᱩᱞᱤ ᱫᱟᱜ ᱡᱚᱨᱚᱜᱼᱟ, ᱦᱮᱸ ᱥᱮ? ᱱᱚᱝᱠᱟ ᱜᱮ ᱚᱱᱟ ᱦᱚᱸ ᱴᱚᱠ ᱡᱤᱱᱤᱥ ᱠᱟᱱᱟ ᱥᱮ, ᱩᱞᱤ ᱫᱟᱜ ᱜᱮ ᱡᱚᱨᱚᱜ ᱠᱟᱱᱟ᱾ ᱪᱮᱫ ᱥᱩᱱᱩᱢ? ᱟᱫᱚ ᱱᱚᱜᱼᱚᱭ ᱡᱚᱢ ᱵᱟᱲᱟ ᱠᱟᱛᱮ ᱜᱮ ᱚᱲᱟᱜ ᱞᱤᱧ ᱪᱟᱞᱟᱜᱼᱟ, ᱪᱮᱫᱟᱜ ᱥᱮ ᱦᱩᱰᱤᱧ ᱵᱟᱵᱟ ᱢᱮᱱᱟᱜ ᱠᱟᱫᱮ ᱦᱟᱸᱜ, ᱯᱟᱞᱮ ᱨᱟᱜ ᱢᱟᱜ ᱫᱟᱭ, ᱦᱮᱸ ᱥᱮ᱾ ᱟᱨ ᱵᱟᱡᱟᱣᱮᱱ ᱜᱮᱭᱟ, ᱱᱤᱛᱚᱜ ᱛᱤᱱᱟᱹᱜ ᱵᱟᱡᱟᱜ ᱠᱟᱱᱟ? ᱯᱨᱟᱭ 1ᱴᱟ ᱜᱟᱱ ᱵᱟᱡᱟᱣ ᱮᱱᱟ ᱟᱥᱟ ᱠᱚᱨᱤ, ᱦᱮᱸ ᱥᱮ᱾ ᱟᱨ ᱮᱛᱚ ᱴᱚᱠ ᱮ ᱡᱚᱢ ᱫᱟᱲᱮᱭᱟᱜᱼᱟ ᱥᱮ ᱵᱟᱹᱵᱩ, ᱡᱟᱨ ᱡᱚᱱᱱᱚ ᱠᱚᱴᱷᱤᱱ ᱡᱚᱢ ᱫᱟᱲᱮᱭᱟᱜᱼᱟ, ᱟᱢᱲᱟ ᱵᱟᱹᱴᱤ ᱵᱟᱹᱴᱤ ᱡᱚᱢᱟᱭ᱾ ᱟᱨ ᱢᱟᱹᱨᱤᱪ ᱠᱚ ᱵᱩᱞᱩᱝ ᱠᱚ ᱯᱩᱨᱟᱹ ᱢᱤᱫ ᱫᱷᱟᱣ ᱱᱚᱝᱠᱟ ᱯᱩᱨᱟᱹ ᱤᱭᱟᱹ ᱮᱢᱟᱜᱼᱟ ᱟᱨ ᱯᱩᱨᱟᱹ ᱡᱚᱢᱟᱭ᱾ ᱵᱩᱞᱩᱝ ᱢᱟᱹᱨᱤᱪ, ᱮᱲᱮ ᱠᱟᱛᱷᱟᱧ ᱞᱟᱹᱭᱮᱫ ᱠᱷᱟᱱ ᱵᱩᱞᱩᱝ ᱢᱟᱹᱨᱤᱪ ᱫᱮ ᱩᱫᱩᱜ ᱛᱟᱢ᱾ ᱵᱩᱞᱩᱝ ᱢᱟᱹᱨᱤᱪ, ᱦᱮᱸ, ᱯᱚᱴᱞᱟ ᱟᱹᱜᱩ ᱠᱟᱫᱟ ᱵᱩᱞᱩᱝ ᱢᱟᱹᱨᱤᱪ᱾ ᱮᱲᱮ ᱠᱟᱛᱷᱟᱧ ᱞᱟᱹᱭ ᱮᱫᱟ ᱠᱤ? ᱵᱩᱞᱩᱝ ᱢᱟᱹᱨᱤᱪ ᱤᱱᱟᱹᱜ ᱜᱟᱱ ᱠᱚᱢ ᱩᱥᱛᱟᱹᱨ ᱱᱚᱣᱟ ᱢᱟᱹᱨᱤᱪ ᱢᱮᱱᱟᱜᱼᱟ, ᱮᱠᱮᱱ ᱦᱳᱲᱳ ᱢᱟᱹᱨᱤᱪ᱾ ᱟᱨ ᱦᱮᱸ, ᱠᱚᱢᱞᱟ, ᱠᱚᱢᱞᱟ ᱢᱟᱱᱮ ᱤᱧ ᱫᱚ ᱡᱟᱢᱵᱤᱨ ᱜᱤᱧ ᱵᱟᱲᱟᱭᱟ, ᱡᱟᱢᱵᱤᱨ ᱞᱮ ᱞᱟᱹᱭᱟ, ᱦᱮᱸ ᱥᱮ? ᱟᱵᱚ ᱥᱟᱱᱛᱟᱲ ᱫᱚ ᱡᱟᱢᱵᱤᱨ ᱜᱮᱵᱚᱱ ᱞᱟᱹᱭᱟ, ᱦᱮᱸ ᱵᱟᱝ? ᱢᱤᱨᱩ ᱪᱷᱩᱴᱤ ᱧᱮᱞᱚᱜ ᱠᱟᱱ ᱛᱤᱧᱟᱹ, ᱠᱚᱴᱷᱤᱱ ᱢᱤᱨᱩ ᱪᱷᱩᱴᱤ᱾ ᱦᱚᱞᱟ ᱠᱟᱹᱴᱤᱡ ᱡᱚᱠᱷᱚᱢ ᱦᱩᱭ ᱞᱮᱱᱟ ᱛᱚ, ᱮᱭ ᱠᱟᱨᱚᱱ ᱛᱮ ᱛᱮᱦᱮᱧ ᱢᱤᱨᱩ ᱪᱷᱩᱴᱤ ᱜᱮ ᱧᱮᱞᱚᱜ ᱠᱟᱱᱟ᱾ ᱡᱚᱢ᱾ ᱧᱮᱞ ᱫᱟᱯᱮ ᱛᱚ, ᱯᱩᱨᱟᱹ ᱫᱷᱩᱢ ᱠᱷᱩᱢ ᱡᱚᱢ ᱪᱟᱞᱟᱜ ᱠᱟᱱᱟ᱾ ᱟᱨ ᱡᱚᱢ ᱫᱟᱭ, ᱤᱧ ᱫᱚ ᱵᱷᱟᱜᱮ ᱵᱟᱹᱧ ᱡᱚᱢ ᱠᱮᱭᱟ᱾ ᱪᱟᱠᱷᱟᱣ ᱤᱧ᱾ ᱱᱮᱛᱟᱨᱟᱜ ᱫᱚ ᱵᱟᱝ ᱥᱤᱵᱤᱞᱟ? ᱵᱟᱝ ᱥᱤᱵᱤᱞᱟ, ᱥᱤᱵᱤᱞ ᱜᱮ᱾ ᱞᱟᱹᱭ ᱠᱮᱫᱟᱢ ᱱᱤᱛᱚᱜ ᱜᱮ ᱱᱮᱛᱟᱨᱟᱜ ᱫᱚ ᱵᱟᱝ ᱥᱤᱵᱤᱞᱟ᱾ ᱱᱮᱛᱟᱨ ᱫᱚ ᱫᱚᱢᱮ ᱥᱤᱵᱤᱞᱟ, ᱵᱟᱝ ᱴᱚᱠ ᱠᱟᱱᱟ᱾ ᱪᱮᱫ ᱡᱷᱟᱞᱮᱭᱟ᱾ ᱡᱟ ᱴᱚᱠ᱾ ᱤᱧ ᱵᱟᱹᱧ ᱡᱚᱢᱟ᱾ ᱴᱷᱤᱠ ᱜᱮᱭᱟ᱾ ᱱᱤᱛᱚᱜ ᱯᱮ ᱧᱮᱞ ᱮᱫᱟ, ᱱᱤᱛᱚᱜ ᱫᱚ ᱚᱲᱟᱜ ᱞᱤᱧ ᱟᱹᱜᱩ ᱟᱠᱟᱫᱟ ᱜᱷᱚᱴ᱾